ᱠᱷᱚᱡ ᱥᱮᱸᱜᱮᱞ ᱡᱚᱦᱟᱨ᱾ ᱟᱫᱚ ᱱᱚᱜᱼᱚᱭ ᱯᱨᱚᱫᱤᱯ ᱠᱩᱢᱟᱨ ᱢᱟᱨᱰᱤ, ᱱᱩᱭ ᱡᱟᱦᱟᱸ ᱪᱟᱥᱢᱟ ᱟᱠᱟᱱᱟᱭ, ᱟᱨ ᱱᱩᱭ ᱫᱚ ᱱᱮᱛᱟᱨᱟᱜ ᱡᱟᱢᱟᱱᱟ ᱞᱮᱠᱟᱭ ᱦᱚᱨᱚᱜ ᱟᱠᱟᱱᱟᱭ᱾ ᱥᱮᱫᱟᱭ ᱢᱟ ᱵᱟᱠᱚ ᱪᱟᱥᱢᱟ ᱛᱟᱦᱮᱸᱫ ᱛᱚ, ᱟᱫᱚ ᱱᱤᱛ ᱫᱚ ᱱᱟᱦᱟᱜ ᱮ ᱚᱠᱟ ᱞᱮᱠᱟᱨᱮ ᱪᱟᱥᱢᱟ ᱟᱠᱟᱱᱟᱭ, ᱪᱮᱫ ᱤᱭᱟᱹ ᱟᱡ ᱫᱚ ᱨᱟᱹᱥᱠᱟᱹ ᱟᱫᱮᱭᱟ᱾ ᱟᱫᱚ ᱱᱩᱭ ᱱᱚᱝᱠᱟᱭ ᱞᱟᱹᱭ ᱠᱮᱜᱼᱟᱭ, ᱦᱚᱲᱟᱜ ᱢᱟᱱᱮ ᱢᱟᱹᱱ ᱦᱚᱸ ᱵᱟᱭ ᱫᱚᱦᱚ ᱵᱟᱰᱟᱭᱟᱭ᱾ ᱯᱟᱲᱦᱟᱣ ᱟᱠᱟᱱᱟᱭ, ᱪᱟᱥᱢᱟᱭ ᱞᱟᱜᱟᱣ ᱟᱠᱟᱫ ᱜᱮᱭᱟ, ᱞᱮᱠᱤᱱ ᱢᱟᱹᱱ ᱵᱟᱭ ᱵᱟᱰᱟᱭᱟ᱾ ᱯᱤᱞᱪᱩ ᱟᱭᱳ ᱟᱨ ᱯᱤᱞᱪᱩ ᱵᱟᱵᱟ, ᱱᱩᱠᱤᱱ ᱫᱚᱭ ᱢᱮᱛᱟᱫ ᱠᱤᱱᱟ ᱯᱤᱞᱪᱩ ᱦᱟᱲᱟᱢ ᱟᱨ ᱯᱤᱞᱪᱩ ᱵᱩᱰᱷᱤ᱾ ᱱᱩᱠᱤᱱ ᱫᱚ ᱵᱟᱹᱲ ᱞᱟᱹᱜᱤᱫ ᱦᱟᱺᱰᱤ ᱠᱤᱱ ᱵᱚᱸᱜᱟ ᱞᱮᱜᱼᱟ᱾ ᱟᱫᱚ ᱵᱟᱹᱲᱤᱡ ᱠᱟᱹᱢᱤ ᱞᱟᱹᱜᱤᱫ ᱦᱟᱺᱰᱤ ᱫᱚᱵᱚᱱ ᱵᱚᱸᱜᱟ ᱠᱮᱫ ᱜᱮᱭᱟ, ᱢᱮᱱᱠᱷᱟᱱ ᱟᱵᱚᱨᱤᱡ ᱜᱤᱫᱽᱨᱟᱹ ᱠᱚᱦᱚᱸ ᱱᱤᱛᱚᱜ ᱥᱠᱩᱞ ᱠᱚ ᱪᱟᱞᱟᱜ ᱠᱟᱱᱟ, ᱥᱚᱨᱚᱥᱚᱛᱤ ᱯᱩᱡᱟᱹ, ᱮᱱᱠᱷᱟᱱ ᱪᱮᱫ ᱩᱱᱠᱩ ᱫᱚ ᱦᱟᱺᱰᱤ ᱦᱟᱹᱨ ᱠᱟᱛᱮᱫ ᱠᱚ ᱤᱫᱤᱭᱮᱜᱼᱟ, ᱚᱸᱰᱮ ᱠᱚ ᱵᱚᱸᱜᱟᱭᱮᱜᱼᱟ ᱥᱚᱨᱚᱥᱚᱛᱤ ᱯᱩᱡᱟᱹ ᱨᱮ? ᱯᱨᱚᱫᱤᱯ ᱠᱩᱢᱟᱨ ᱴᱩᱰᱩ, ᱱᱚᱣᱟ ᱞᱟᱹᱭ ᱢᱮ᱾ ᱟᱢᱨᱤᱡ ᱜᱤᱫᱽᱨᱟᱹ ᱥᱠᱩᱞ ᱠᱚ ᱪᱟᱞᱟᱜ ᱠᱟᱱᱟ ᱥᱚᱨᱚᱥᱚᱛᱤ ᱯᱩᱡᱟᱹ ᱨᱮ, ᱮᱱᱠᱷᱟᱱ ᱪᱮᱫ ᱦᱟᱺᱰᱤ ᱯᱮᱨᱮᱡ ᱠᱟᱛᱮᱢ ᱤᱫᱤᱭᱟᱠᱚ ᱠᱟᱱᱟ ᱴᱩᱠᱩᱡ ᱨᱮ? ᱟᱢᱨᱤᱡ ᱛᱤᱱᱟᱹᱜ ᱜᱤᱫᱽᱨᱟᱹ ᱢᱮᱱᱟᱜ ᱠᱚᱣᱟ? ᱛᱤᱱᱟᱹᱜ ᱴᱩᱠᱩᱡ ᱦᱟᱺᱰᱤ ᱦᱟᱹᱨ ᱠᱟᱛᱮᱢ ᱤᱫᱤᱭᱟᱠᱚ ᱠᱟᱱᱟ? ᱟᱢᱟᱜ ᱥᱚᱢᱟᱡᱽ ᱨᱮ ᱟᱢ ᱢᱟ ᱦᱟᱺᱰᱤᱢ ᱵᱚᱸᱜᱟᱭᱟ ᱥᱮ? ᱮᱱᱠᱷᱟᱱ ᱟᱢ ᱥᱠᱩᱞ ᱨᱮᱦᱚᱸ ᱜᱤᱫᱽᱨᱟᱹ ᱠᱚ ᱵᱚᱸᱜᱟᱭᱮᱫ ᱠᱷᱟᱱ ᱫᱚ ᱦᱟᱺᱰᱤ ᱜᱮᱢ ᱤᱫᱤᱭᱟᱠᱚ ᱠᱟᱱᱟ? ᱚᱱᱟ ᱞᱟᱹᱭ ᱢᱮ᱾ ᱛᱚ ᱟᱢ ᱱᱤᱛᱚᱜ ᱦᱟᱺᱰᱤᱢ ᱢᱮᱱᱮᱜᱼᱟ, ᱟᱵᱚᱣᱟᱜ ᱥᱚᱢᱟᱡᱽ ᱨᱮ ᱪᱮᱫ ᱞᱮᱠᱟᱛᱮ ᱵᱟᱧᱪᱟᱜᱼᱟ? ᱱᱤᱛ ᱥᱟᱨᱱᱟ ᱫᱷᱚᱨᱚᱢ ᱠᱳᱰ ᱦᱟᱛᱟᱣ ᱞᱟᱹᱜᱤᱫ ᱟᱢ ᱦᱟᱺᱰᱤ ᱛᱤᱱᱟᱹᱜ ᱮᱢ ᱵᱚᱸᱜᱟ ᱞᱮᱜᱼᱟ? ᱩᱱᱟᱹᱜ ᱫᱤᱱ ᱠᱷᱚᱱᱮᱢ ᱵᱚᱸᱜᱟ ᱟᱹᱜᱩ ᱠᱮᱜᱼᱟ, ᱪᱮᱫᱟᱜ ᱱᱤᱛᱚᱜ ᱫᱷᱟᱹᱵᱤᱡ ᱥᱟᱨᱱᱟ ᱠᱳᱰ ᱵᱟᱭ ᱧᱟᱢ ᱟᱠᱟᱱᱟ? ᱪᱮᱫᱟᱜ ᱟᱹᱫᱤᱵᱟᱹᱥᱤ ᱠᱚ ᱢᱤᱫ ᱴᱷᱮᱱ ᱵᱟᱠᱚ ᱡᱚᱱᱜᱚᱱᱟᱜ ᱠᱟᱱᱟ? ᱱᱚᱣᱟ ᱞᱟᱹᱜᱤᱫ ᱮᱢ ᱵᱚᱸᱜᱟ ᱠᱮᱜᱼᱟ ᱩᱱᱟᱹᱜ ᱦᱟᱺᱰᱤ, ᱟᱫᱚ ᱚᱠᱟ ᱞᱮᱠᱟᱢ ᱵᱚᱸᱜᱟ ᱠᱮᱜᱼᱟ? ᱟᱢᱟᱜ ᱵᱩᱡᱷᱟᱹᱣ ᱢᱮᱱᱟᱜᱼᱟ ᱪᱮᱫ ᱠᱚᱢ ᱵᱚᱸᱜᱟ ᱠᱮᱜᱼᱟ? ᱟᱢ ᱵᱟᱠᱷᱮᱬᱮᱢ ᱵᱟᱰᱟᱭᱟ ᱛᱚᱵᱮ ᱛᱚ, ᱦᱟᱺᱰᱤᱢ ᱵᱚᱸᱜᱟᱭᱮᱫ ᱨᱮᱦᱚᱸ ᱵᱟᱠᱷᱮᱬ ᱵᱟᱢ ᱵᱟᱰᱟᱭᱟ ᱯᱟᱞᱮᱱ᱾ ᱚᱱᱟᱛᱮ ᱱᱤᱛ ᱫᱷᱟᱹᱵᱤᱡ ᱟᱢᱟᱜ ᱠᱟᱨᱚᱱ ᱛᱮ ᱥᱟᱨᱱᱟ ᱠᱳᱰ ᱵᱟᱭ ᱧᱟᱢ ᱟᱠᱟᱱᱟ᱾ ᱟᱢᱟᱜ ᱦᱟᱺᱰᱤ ᱵᱚᱸᱜᱟ ᱠᱟᱨᱚᱱ ᱛᱮᱜᱮ ᱱᱚᱜᱼᱚᱭ ᱥᱟᱱᱛᱷᱟᱞᱤ ᱨᱟᱡᱽ ᱵᱷᱟᱥᱟ ᱵᱟᱭ ᱧᱟᱢ ᱟᱠᱟᱱᱟ᱾ ᱟᱢ ᱦᱟᱺᱰᱤ ᱵᱚᱸᱜᱟ ᱠᱟᱨᱚᱱ ᱛᱮᱜᱮ ᱱᱚᱜᱼᱚᱭ ᱠᱩᱬᱵᱤ ᱠᱚ ᱢᱟᱦᱛᱚᱜ ᱠᱟᱱᱟ᱾ ᱵᱟᱰᱟᱭ ᱠᱮᱜᱼᱟᱢ? ᱟᱨ ᱱᱚᱜᱼᱚᱭ ᱥᱟᱞᱠᱷᱟᱱ ᱢᱩᱨᱢᱩ ᱫᱚ 22 ᱰᱤᱥᱮᱢᱵᱚᱨ 2003 ᱨᱮ ᱥᱟᱱᱛᱷᱟᱞᱤ ᱵᱷᱟᱥᱟ ᱟᱴᱷᱣᱤ ᱚᱱᱩᱥᱩᱪᱤ ᱨᱮ ᱥᱟᱹᱢᱤᱞ ᱠᱮᱜᱼᱟ᱾ ᱟᱹᱰᱤ ᱜᱟᱱ ᱦᱚᱲ ᱠᱚ ᱜᱚᱲᱚ ᱞᱮᱱᱟ, ᱞᱟᱠᱷ ᱞᱟᱠᱷ᱾ ᱡᱷᱟᱲᱠᱷᱚᱸᱰ ᱨᱮ ᱯᱮᱥᱟ ᱛᱟᱦᱟᱛ ᱯᱚᱧᱪᱟᱭᱮᱛ ᱪᱩᱱᱟᱹᱣ ᱥᱟᱞᱠᱷᱟᱱ ᱢᱩᱨᱢᱩᱭ ᱦᱩᱭ ᱦᱚᱪᱚ ᱟᱠᱟᱫᱼᱟ᱾ ᱯᱮᱥᱟ ᱮᱠᱴ ᱮᱢ ᱵᱟᱲᱟᱭᱟ ᱥᱮ ᱵᱟᱝ? 1996 ᱨᱮ ᱯᱟᱨᱤᱛ ᱟᱠᱟᱱᱟ᱾ ᱪᱟᱥᱢᱟ ᱦᱚᱨᱚᱜ ᱞᱮᱠᱷᱟᱱ ᱟᱭᱮᱥ ᱚᱯᱷᱤᱥᱟᱨ ᱫᱚ ᱵᱟᱢ ᱵᱮᱱᱟᱜᱼᱟ, ᱵᱟᱲᱟᱭ ᱠᱮᱜᱼᱟᱢ? ᱥᱤᱫᱩ ᱠᱟᱹᱱᱦᱩᱣᱟᱜ ᱰᱟᱠ ᱴᱤᱠᱤᱴ ᱮ ᱡᱟᱹᱨᱤ ᱟᱠᱟᱫᱼᱟᱭ᱾ CNT, XPT, JMM ᱡᱟᱦᱟᱸᱭ ᱩᱞᱞᱚᱝᱜᱷᱚᱱ ᱞᱮᱜᱼᱟᱭ, ᱚᱱᱟ ᱥᱟᱞᱠᱷᱟᱱ ᱢᱩᱨᱢᱩᱭ ᱥᱚᱝᱥᱳᱫᱷᱚᱱ ᱟᱠᱟᱫᱼᱟᱭ᱾ ᱛᱚ ᱟᱢ ᱱᱤᱛᱚᱜ ᱱᱚᱣᱟ ᱠᱟᱛᱷᱟᱢ ᱨᱚᱲᱮᱜᱼᱟ, ᱟᱢ ᱡᱚᱠᱷᱚᱱ ᱦᱟᱺᱰᱤ ᱵᱚᱸᱜᱟ ᱠᱟᱛᱮᱫ ᱜᱮ ᱱᱚᱣᱟ ᱠᱚᱢᱟ ᱡᱚᱛᱚᱢ ᱪᱟᱵᱟ ᱠᱮᱜᱼᱟ᱾ ᱟᱢ ᱦᱟᱺᱰᱤ ᱵᱚᱸᱜᱟ ᱥᱟᱱᱟᱭᱮᱫ ᱢᱮ, ᱵᱚᱸᱜᱟᱭ ᱢᱮ, ᱟᱢ ᱫᱚ ᱵᱟᱞᱮ ᱢᱟᱱᱟᱭᱮᱫ ᱢᱮᱭᱟ ᱚᱲᱟᱜ ᱪᱟᱞᱟᱣ ᱟᱛᱮᱫ ᱫᱚ᱾ ᱟᱹᱫᱤᱵᱟᱹᱥᱤ ᱥᱮᱸᱜᱮᱞ ᱚᱵᱷᱤᱭᱟᱱ ᱵᱮᱨᱮᱞ ᱫᱟᱜ ᱠᱚ ᱵᱚᱸᱜᱟᱭᱮᱜᱼᱟ, ᱚᱱᱟ ᱵᱚᱸᱜᱟ ᱠᱟᱛᱮᱫ ᱟᱠᱚ ᱥᱩᱠ ᱨᱮᱠᱚ ᱛᱟᱦᱮᱱ ᱠᱟᱱᱟ, ᱵᱮᱥ ᱠᱚ ᱛᱟᱦᱮᱱ ᱠᱟᱱᱟ, ᱟᱠᱚᱣᱟᱜ ᱡᱤᱣᱤ ᱡᱟᱹᱛᱤ ᱱᱟᱯᱟᱭ ᱨᱮ ᱢᱮᱱᱟᱜᱼᱟ᱾ ᱪᱷᱩᱛ ᱪᱷᱟᱹᱴᱭᱟᱹᱨ, ᱵᱷᱟᱸᱰᱟᱱ ᱵᱟᱯᱞᱟ ᱡᱮᱛᱮᱭᱟᱜ ᱛᱚ ᱦᱩᱭᱩᱜ ᱠᱟᱱᱟ᱾ ᱟᱢ ᱫᱚ ᱵᱚᱸᱜᱟᱭ ᱢᱮ ᱦᱟᱺᱰᱤ, ᱢᱤᱫ ᱴᱩᱠᱩᱡ ᱡᱟᱦᱟᱸ ᱨᱮᱢ ᱵᱚᱸᱜᱟᱭᱮᱜᱼᱟ ᱥᱮ, ᱟᱢ ᱚᱸᱰᱮ ᱤᱥᱤ ᱴᱩᱠᱩᱡ ᱵᱚᱸᱜᱟᱭ ᱢᱮ, ᱮᱱ ᱨᱮᱦᱚᱸ ᱟᱢ ᱵᱮᱥ ᱛᱟᱦᱮᱱ ᱢᱮ᱾ ᱟᱨ ᱡᱟᱦᱟᱸᱢ ᱢᱮᱱᱮᱜᱼᱟ ᱯᱟᱹᱨᱤᱥ, ᱟᱫᱚ ᱟᱢ ᱛᱮᱦᱮᱧ ᱥᱟᱱᱛᱷᱟᱞᱤ ᱵᱷᱟᱥᱟ ᱮᱭᱤᱴ ᱥᱤᱰᱩᱞ ᱨᱮ ᱵᱟᱭ ᱟᱸᱜᱚᱪ ᱠᱚᱜ ᱠᱷᱟᱱ, ᱟᱢ ᱫᱚ ᱚᱠᱟ ᱞᱮᱠᱟᱛᱮ ᱯᱟᱹᱨᱤᱥ ᱠᱚᱨᱮᱱᱟᱜ ᱫᱚᱢ ᱠᱟᱛᱷᱟ ᱫᱟᱲᱮᱭᱟᱜᱼᱟ? ᱩᱱᱨᱮᱢ ᱡᱟᱱᱟᱢ ᱞᱮᱱᱟ ᱥᱮ ᱵᱟᱢ ᱡᱟᱱᱟᱢ ᱞᱮᱱᱛᱮ ᱵᱟᱢ ᱜᱚᱲᱚ ᱞᱮᱱᱟ? ᱱᱤᱛ ᱫᱷᱟᱹᱵᱤᱡ ᱵᱟᱢ ᱵᱟᱲᱟᱭᱟ ᱚᱱᱟ ᱠᱚ? ᱯᱨᱚᱫᱤᱯ ᱠᱩᱢᱟᱨ ᱴᱩᱰᱩ, ᱡᱤᱣᱤᱫ ᱜᱮᱭᱟᱢ ᱥᱮ? ᱟᱢᱟᱜ ᱢᱚᱪᱟ ᱱᱤᱛᱚᱜ ᱠᱷᱩᱞᱟᱹᱣ ᱢᱮ᱾ ᱢᱚᱪᱟ ᱛᱟᱢᱟᱜ ᱡᱤᱣᱤᱫ ᱜᱮᱭᱟ ᱥᱮ ᱜᱚᱡ ᱜᱮᱭᱟ? ᱥᱟᱱᱛᱷᱟᱞᱤ ᱨᱟᱡᱽ ᱵᱷᱟᱥᱟ ᱞᱟᱹᱜᱤᱫ ᱟᱹᱫᱤᱵᱟᱹᱥᱤ ᱥᱮᱸᱜᱮᱞ ᱚᱵᱷᱤᱭᱟᱱ ᱮᱠᱞᱟᱭ ᱨᱚᱲᱮᱜᱼᱟ᱾ ᱥᱤᱨᱯ ᱟᱨ ᱥᱤᱨᱯ ᱢᱤᱫᱴᱤᱡ ᱜᱮᱭᱟᱭ᱾ ᱯᱩᱨᱟᱹ ᱫᱩᱱᱤᱭᱟᱹ ᱨᱮ ᱟᱹᱫᱤᱵᱟᱹᱥᱤ ᱱᱮᱛᱟ ᱥᱤᱨᱯ ᱟᱨ ᱥᱤᱨᱯ ᱥᱟᱞᱠᱷᱟᱱ ᱢᱩᱨᱢᱩ ᱥᱩᱢᱩᱝ ᱜᱮᱭᱟ᱾ ᱩᱱᱤ ᱜᱮ ᱨᱚᱲᱮᱜᱼᱟ, ᱡᱷᱟᱲᱠᱷᱚᱸᱰ ᱨᱮ ᱥᱟᱱᱛᱷᱟᱞᱤ ᱨᱟᱡᱽ ᱵᱷᱟᱥᱟ ᱵᱮᱱᱟᱜ ᱢᱟ, ᱟᱞᱮ ᱨᱤᱡ ᱦᱚᱲ ᱚᱞ ᱯᱟᱲᱦᱟᱣ, ᱱᱚᱠᱨᱤ ᱪᱟᱹᱠᱨᱤ, ᱯᱟᱴᱷᱟᱱ ᱯᱟᱴᱷᱟᱱ ᱪᱟᱹᱞᱩᱜ ᱢᱟ, ᱱᱚᱣᱟᱭ ᱠᱷᱚᱡᱚᱜ ᱠᱟᱱᱟ᱾ ᱟᱭᱟᱜ ᱚᱲᱟᱜ ᱨᱮ ᱞᱟᱹᱜᱤᱫ ᱫᱚ ᱵᱟᱭ ᱠᱷᱚᱡᱚᱜ ᱠᱟᱱᱟ᱾ ᱟᱭᱟᱜ ᱚᱲᱟᱜ ᱢᱟ ᱨᱟᱹᱯᱩᱫ ᱨᱟᱹᱯᱩᱫ ᱚᱲᱟᱜ ᱨᱮ ᱛᱟᱦᱮᱱ ᱠᱟᱱᱟ ᱥᱟᱞᱠᱷᱟᱱ ᱢᱩᱨᱢᱩ, ᱪᱮᱫ ᱞᱮᱠᱟᱢ ᱵᱩᱡᱷᱟᱹᱣᱮ ᱠᱟᱱᱟ? ᱟᱨ ᱟᱢ ᱥᱟᱨᱱᱟ ᱫᱷᱚᱨᱚᱢ ᱧᱟᱢ ᱞᱮᱱᱠᱷᱟᱱ ᱟᱵᱚᱣᱟᱜ ᱟᱹᱫᱤᱵᱟᱹᱥᱤ ᱨᱮᱭᱟᱜ ᱡᱩᱲᱩ ᱪᱮᱫ ᱞᱮᱠᱟᱨᱮ ᱵᱟᱧᱪᱟᱜᱼᱟ, ᱱᱚᱣᱟ ᱡᱚᱱᱜᱚᱱᱚᱱᱟ ᱟᱫᱷᱟᱨ ᱛᱮᱜᱮ, ᱚᱱᱟ ᱦᱚᱸ ᱵᱟᱢ ᱵᱟᱰᱟᱭᱟ᱾ ᱛᱚ ᱵᱟᱝ ᱵᱟᱰᱟᱭ ᱠᱟᱛᱮ ᱵᱤᱨᱳᱫᱷ ᱫᱚ ᱜᱟᱞᱟᱛ ᱜᱮᱭᱟ᱾ ᱠᱩᱲᱢᱤ ᱠᱚ ᱟᱹᱫᱤᱵᱟᱹᱥᱤ ᱞᱮᱱᱠᱷᱟᱱ ᱡᱟᱦᱟᱸ ᱟᱵᱚ ST ᱡᱩᱲᱩ ᱨᱮ ᱦᱚᱲ ᱢᱮᱱᱟᱜ ᱵᱚᱣᱟ, ᱩᱱᱠᱩ ᱚᱸᱰᱮ ᱠᱷᱚᱱ ᱜᱮ ᱟᱠᱚ ᱡᱮᱛᱮᱱᱟᱜ ᱡᱩᱲᱩ ᱠᱚ ᱦᱟᱛᱟᱣᱟ᱾ ᱠᱷᱟᱱ ᱟᱵᱚ ᱪᱮᱛᱟᱱ ᱨᱮ ᱟᱹᱰᱤᱜᱟᱱ ᱵᱷᱟᱨᱤ ᱱᱩᱠᱥᱟᱱ ᱦᱩᱭᱩᱜᱼᱟ᱾ ᱚᱱᱟᱛᱮ ᱥᱮᱸᱜᱮᱞ ᱟᱵᱷᱤᱭᱟᱱ ᱫᱚᱭ ᱵᱤᱨᱳᱫᱷᱮᱜᱼᱟ᱾ ᱟᱨ ᱱᱚᱝᱠᱟ ᱦᱚᱸ ᱱᱤᱛ ᱦᱩᱰᱤᱧ ᱠᱷᱚᱱ ᱜᱮ ᱜᱤᱫᱽᱨᱟᱹ ᱟᱢ ᱡᱚᱠᱷᱚᱱ ᱦᱟᱺᱰᱤ ᱫᱤᱱ ᱯᱟᱨᱟᱵᱽ ᱯᱤᱪᱷᱤᱢ ᱵᱚᱸᱜᱟ ᱵᱩᱨᱩᱭᱟ ᱞᱟᱹᱠᱛᱤ ᱡᱟᱹᱱᱤᱡ, ᱚᱱᱠᱟ ᱛᱮᱜᱮ ᱦᱩᱰᱤᱧ ᱜᱤᱫᱽᱨᱟᱹ ᱧᱩ ᱠᱚ ᱪᱮᱫ ᱞᱮᱱᱠᱷᱟᱱ ᱥᱮᱬᱟ ᱠᱟᱛᱮ ᱰᱷᱮᱨ ᱠᱚ ᱵᱟᱹᱲᱤᱡᱚᱜᱼᱟ᱾ ᱱᱚᱣᱟ ᱠᱚ ᱩᱭᱦᱟᱹᱨ ᱠᱟᱛᱮ ᱢᱤᱫᱴᱤᱡ ᱵᱤᱪᱟᱹᱨ ᱫᱚᱦᱚᱭᱮᱱᱟ᱾ ᱢᱮᱱᱠᱷᱟᱱ ᱟᱢ ᱵᱟᱢ ᱠᱩᱥᱤᱭᱟᱜ ᱠᱟᱱᱟ, ᱴᱷᱤᱠ ᱜᱮᱭᱟ, ᱞᱮᱠᱤᱱ ᱱᱚᱣᱟ ᱟᱢ ᱱᱟᱥᱟ ᱡᱤᱱᱤᱥᱮᱢ ᱵᱮᱵᱷᱟᱨᱟ, ᱮᱱᱠᱷᱟᱱ ᱥᱟᱨᱱᱟ ᱫᱷᱚᱨᱚᱢ ᱠᱳᱰ ᱫᱚ ᱥᱚᱨᱠᱟᱨ ᱢᱟᱱᱚᱛ ᱵᱟᱭ ᱮᱢᱟᱢᱟ᱾ ᱟᱨ ᱡᱟᱦᱟᱸᱭ ᱟᱢᱮᱢ ᱢᱮᱱᱮᱫᱼᱟ ᱪᱮ ᱦᱟᱺᱰᱤ ᱵᱚᱸᱜᱟ ᱥᱟᱱᱛᱟᱲ, ᱦᱟᱺᱰᱤ ᱵᱚᱸᱜᱟ ᱥᱟᱱᱛᱟᱲ ᱟᱞᱮ ᱫᱚ ᱵᱟᱝ ᱠᱟᱱᱟᱞᱮ, ᱟᱞᱮ ᱫᱚ ᱡᱟᱦᱮᱨ ᱵᱚᱸᱜᱟ ᱥᱟᱱᱛᱟᱲ ᱠᱟᱱᱟᱞᱮ, ᱥᱟᱨᱱᱟ ᱫᱷᱚᱨᱚᱢ ᱦᱚᱲ ᱠᱟᱱᱟᱞᱮ᱾ ᱵᱩᱡᱷᱟᱹᱣ ᱠᱮᱜᱼᱟᱢ? ᱟᱞᱮ ᱫᱚ ᱡᱟᱦᱮᱨ ᱵᱚᱸᱜᱟ ᱦᱚᱲ ᱠᱟᱱᱟᱞᱮ, ᱥᱟᱨᱱᱟ ᱫᱷᱚᱨᱚᱢ ᱠᱳᱰ ᱞᱮ ᱧᱟᱢ ᱠᱟᱱᱟ᱾ ᱟᱨ ᱟᱢ ᱫᱚ ᱥᱟᱨᱱᱟ ᱫᱷᱚᱨᱚᱢ ᱠᱳᱰ ᱞᱟᱹᱜᱤᱫ ᱫᱚ ᱱᱤᱛ ᱫᱷᱟᱹᱵᱤᱡ ᱵᱟᱢ ᱨᱚᱲᱮᱜᱼᱟ, ᱚᱱᱟ ᱵᱟᱰᱟᱭ ᱠᱟᱜ ᱢᱮ᱾ ᱟᱨ ᱱᱤᱛᱚᱜ ᱫᱷᱟᱹᱵᱤᱡ ᱚᱠᱟ ᱚᱠᱟᱨᱮ ᱪᱤᱞᱤ ᱯᱟᱹᱨᱤᱥ ᱢᱮᱱᱟᱜ ᱠᱚᱣᱟ, ᱟᱵᱚᱨᱤᱡ ᱛᱤᱱᱟᱹᱜ ᱯᱟᱹᱨᱤᱥ ᱢᱮᱱᱟᱜ ᱠᱚᱣᱟ, ᱛᱤᱱᱟᱹᱜ ᱯᱟᱹᱨᱤᱥ ᱥᱟᱞᱟᱜ ᱟᱹᱱᱟᱹᱱᱤᱭᱟᱹ ᱦᱩᱭᱩᱜ ᱠᱟᱱᱟ, ᱚᱠᱚᱭ ᱯᱟᱹᱨᱤᱥ ᱫᱚ ᱠᱤᱥᱠᱩ ᱵᱮᱥᱨᱟ, ᱟᱨ ᱱᱩᱠᱩ ᱫᱚ ᱛᱤᱱᱟᱹᱜ ᱥᱚᱢᱟᱡᱽ ᱨᱮᱠᱚ ᱦᱤᱨᱠᱟᱹ ᱟᱠᱚ ᱠᱟᱱᱟ, ᱱᱚᱣᱟ ᱠᱚ ᱵᱟᱹᱲᱤᱡ ᱥᱟᱸᱫᱮᱥ ᱪᱟᱞᱟᱜ ᱠᱟᱱᱟ, ᱱᱚᱣᱟ ᱩᱱᱠᱩ ᱪᱮᱛᱟᱱ ᱨᱮ ᱛᱤᱱᱟᱹᱜ ᱠᱷᱟᱨᱟᱯ ᱵᱩᱡᱷᱟᱹᱜ ᱠᱟᱱᱟ᱾ ᱛᱚ ᱩᱱᱠᱩ ᱠᱚ ᱞᱟᱹᱜᱤᱫ ᱢᱟ ᱟᱢ ᱪᱮᱫ ᱥᱟᱸᱫᱮᱥᱮᱢ ᱮᱢᱚᱜ ᱠᱟᱱᱟ? ᱛᱚ ᱩᱱᱠᱩ ᱦᱚᱸᱛᱚ ᱥᱟᱱᱛᱟᱲ ᱯᱟᱹᱨᱤᱥ ᱠᱟᱱᱟ ᱠᱚ᱾ ᱩᱱᱠᱩ ᱦᱚᱸ ᱱᱚᱣᱟ ᱥᱟᱞᱟᱜ, ᱟᱵᱚ ᱯᱟᱹᱨᱤᱥ ᱥᱟᱞᱟᱜ, ᱡᱚᱛᱚ ᱯᱟᱹᱨᱤᱥ ᱥᱟᱞᱟᱜ ᱟᱹᱱᱟᱹᱱᱤᱭᱟᱹ ᱨᱮᱭᱟᱜ ᱦᱚᱠ ᱟᱨ ᱚᱫᱷᱤᱠᱟᱨ ᱛᱟᱠᱚ ᱢᱮᱱᱟᱜᱼᱟ᱾ ᱟᱨ ᱡᱟᱦᱟᱸ ᱯᱟᱹᱨᱤᱥ ᱱᱤᱛᱚᱜ ᱚᱠᱚᱭ ᱯᱟᱹᱨᱤᱥ ᱠᱚ ᱵᱟᱠᱚ ᱧᱟᱢ ᱟᱠᱟᱱᱟ, ᱚᱱᱟ ᱟᱢ ᱢᱤᱫ ᱫᱤᱱ ᱜᱟᱱᱮᱢ ᱥᱟᱨᱵᱷᱮ ᱟᱠᱟᱫᱼᱟ? ᱵᱟᱢ ᱥᱟᱨᱵᱷᱮ ᱟᱠᱟᱫᱼᱟ᱾ ᱞᱮᱠᱤᱱ ᱟᱢ ᱡᱟᱦᱟᱱᱟᱜ ᱵᱟᱢ ᱵᱟᱰᱟᱭ ᱠᱟᱜᱼᱟ, ᱮᱱᱠᱷᱟᱱ ᱟᱢ ᱚᱠᱟ ᱨᱟᱡᱽ ᱨᱮᱢ ᱥᱟᱨᱵᱷᱮ ᱠᱚᱣᱟ ᱥᱮ ᱚᱠᱟ ᱯᱟᱹᱨᱤᱥ ᱦᱚᱲ ᱫᱚ ᱢᱮᱱᱟᱜ ᱠᱚᱣᱟ ᱥᱮ ᱵᱟᱝ ᱱᱚᱣᱟ ᱫᱷᱟᱹᱨᱛᱤ ᱨᱮ? ᱛᱚ ᱟᱢᱟᱜ ᱩᱱᱟᱹᱜ ᱜᱮᱭᱟᱱ ᱵᱟᱭ ᱛᱟᱦᱮᱱᱟ, ᱛᱚ ᱢᱟᱨᱟᱝ ᱢᱟᱨᱟᱝ ᱠᱟᱛᱷᱟ ᱠᱟᱛᱮᱫ ᱥᱚᱢᱟᱡᱽ ᱨᱮ ᱟᱢ ᱪᱮᱫ ᱮᱢ ᱞᱟᱵᱟ? ᱪᱮᱫ ᱞᱟᱵᱷ ᱮᱢ ᱧᱟᱢᱟ? ᱛᱚ ᱵᱟᱹᱲᱤᱡ ᱠᱟᱛᱷᱟ ᱨᱚᱲ ᱞᱟᱹᱜᱤᱫ ᱫᱚ ᱢᱤᱫ ᱰᱚᱸᱰᱮᱠᱟ, ᱞᱮᱠᱤᱱ ᱟᱢ ᱡᱚᱠᱷᱚᱱ ᱥᱚᱢᱟᱡᱽ ᱞᱟᱹᱜᱤᱫ ᱮᱢ ᱠᱟᱹᱢᱤᱭᱟ ᱪᱮ, ᱮᱱᱠᱷᱟᱱ ᱟᱢᱮᱢ ᱴᱷᱤᱠᱟᱹ ᱫᱟᱲᱮᱭᱟᱜᱼᱟ᱾ ᱛᱚ ᱟᱹᱫᱤᱵᱟᱹᱥᱤ ᱥᱮᱸᱜᱮᱞ ᱟᱵᱷᱤᱭᱟᱱ ᱫᱚ ᱥᱤᱧ ᱧᱤᱫᱟᱹᱭ ᱠᱟᱹᱢᱤ ᱠᱟᱱᱟ ᱱᱚᱣᱟ ᱜᱮ᱾ ᱟᱯᱮ ᱵᱟᱯᱮ ᱠᱩᱥᱤᱭᱟᱜ ᱠᱟᱱᱟ, ᱛᱤᱱᱟᱹᱜ ᱜᱟᱱ ᱦᱚᱲ ᱫᱚ ᱧᱩ ᱢᱟᱛᱟᱞ ᱦᱚᱲ ᱫᱚ ᱵᱟᱯᱮ ᱠᱩᱥᱤᱭᱟᱜ ᱨᱮᱦᱚᱸ ᱴᱷᱤᱠ ᱜᱮᱭᱟ, ᱟᱯᱮ ᱞᱮᱠᱟ ᱠᱟᱹᱢᱤ ᱡᱚᱝᱚᱜ ᱯᱮ᱾ ᱟᱯᱮ ᱫᱚ ᱥᱟᱨᱱᱟ ᱠᱳᱰ ᱵᱤᱨᱳᱫᱷᱤ, ᱥᱟᱱᱛᱷᱟᱞᱤ ᱨᱟᱡᱽ ᱵᱷᱟᱥᱟ ᱵᱤᱨᱳᱫᱷᱤ, ᱠᱩᱬᱵᱤ ᱥᱟᱯᱳᱨᱴᱟᱨ ᱠᱟᱱᱟ ᱯᱮ ᱟᱯᱮ ᱫᱚ, ᱟᱞᱮ ᱫᱚ ᱠᱩᱬᱵᱤ ᱠᱚᱞᱮ ᱵᱤᱨᱳᱫᱷᱮᱫ ᱠᱚᱣᱟ᱾ ᱟᱯᱮ ᱫᱚ ᱡᱮᱢᱮᱢ ᱵᱟᱞᱟ ᱠᱟᱱᱟ ᱯᱮ ᱥᱮ?